ᱨᱮ ᱢᱟᱨᱥᱟᱞ ᱫᱚ᱾ ᱛᱮᱦᱮᱧ ᱫᱚ ᱯᱟᱲᱦᱟᱜ ᱫᱚ ᱵᱟᱢ ᱪᱟᱞᱟᱣ ᱞᱮᱱ ᱫᱚ, ᱟᱨ ᱚᱞᱚᱜ ᱯᱟᱲᱦᱟᱜ ᱫᱚᱢ ᱛᱤᱱᱟᱹᱜ ᱥᱟᱺᱜᱤᱧ ᱠᱮᱫᱟ? ᱮᱭᱟ, ᱪᱮᱫ ᱤᱧ ᱞᱟᱹᱭᱟᱢᱟ, ᱟᱨ ᱪᱮᱫ ᱫᱚ ᱵᱟᱝ᱾ ᱫᱤᱱᱟᱹᱢ ᱦᱤᱞᱳᱜ ᱤᱛᱩᱱ ᱟᱥᱲᱟᱧ ᱪᱟᱞᱟᱜᱼᱟ, ᱠᱚᱞᱮᱡᱽ ᱤᱧ ᱪᱟᱞᱟᱜᱼᱟ, ᱟᱨᱦᱚᱸ ᱴᱤᱭᱩᱥᱚᱱ ᱤᱧ ᱪᱟᱞᱟᱜᱼᱟ᱾ ᱮᱭᱟ, ᱫᱤᱱᱟᱹᱢ ᱦᱤᱞᱳᱜ ᱫᱚ ᱛᱤᱱᱟᱹᱜ ᱦᱟᱸᱰᱮ ᱱᱟᱰᱮᱢ ᱥᱮᱱ ᱫᱟᱲᱮᱭᱟᱜᱼᱟ? ᱚᱱᱟᱛᱮ ᱛᱮᱦᱮᱧ ᱫᱚ ᱵᱟᱹᱧ ᱥᱮᱱ ᱞᱮᱱᱟ᱾ ᱧᱮᱞ ᱢᱮ ᱢᱟᱨᱥᱟᱞ ᱫᱟ, ᱡᱟᱦᱟᱱᱟᱜ ᱠᱟᱹᱢᱤ ᱨᱮᱜᱮ ᱠᱷᱟᱴᱟᱜ ᱫᱚ ᱦᱩᱭᱩᱜ ᱜᱮᱭᱟ, ᱵᱮᱜᱚᱨ ᱠᱷᱟᱴᱟᱣ ᱫᱚ ᱵᱟᱝ ᱦᱩᱭᱩᱜᱼᱟ᱾ ᱟᱨ ᱱᱤᱛ ᱠᱟᱛᱮ ᱢᱟ ᱵᱮᱜᱚᱨ ᱯᱟᱲᱦᱟᱣ ᱛᱮ ᱡᱤᱭᱚᱱ ᱠᱷᱟᱸᱰᱟᱣ ᱫᱚ ᱟᱹᱰᱤ ᱜᱮ ᱢᱩᱥᱠᱤᱞ ᱜᱮᱭᱟ᱾ ᱡᱮᱢᱚᱱ ᱡᱟᱦᱟᱱᱟᱜ ᱮᱢ ᱢᱮᱱᱟ, ᱤᱧ ᱫᱚ ᱠᱤᱨᱤᱧ ᱟᱹᱠᱷᱨᱤᱧᱟ, ᱵᱤᱡᱽᱱᱮᱥ ᱤᱧ ᱞᱟᱜᱟᱣᱟ, ᱛᱚᱵᱮ ᱫᱚ ᱚᱸᱰᱮ ᱦᱚᱸ ᱚᱞᱚᱜ ᱯᱟᱲᱦᱟᱜ ᱜᱮ ᱫᱚᱨᱠᱟᱨᱚᱜᱼᱟ᱾ ᱟᱨ ᱱᱤᱛ ᱠᱟᱛᱮ ᱢᱟ ᱚᱱᱞᱟᱭᱤᱱ ᱥᱤᱥᱴᱮᱢ, ᱡᱟᱦᱟᱱᱟᱜ ᱜᱮ ᱡᱩᱫᱤ ᱚᱱᱞᱟᱭᱤᱱ ᱛᱮᱢ ᱠᱟᱹᱢᱤᱭᱟ, ᱚᱸᱰᱮ ᱢᱟ ᱱᱤᱦᱟᱹᱛ ᱚᱞᱚᱜ ᱯᱟᱲᱦᱟᱜ ᱢᱟ ᱫᱚᱨᱠᱟᱨᱚᱜ ᱠᱟᱱᱟ᱾ ᱥᱮ ᱫᱚᱠᱟᱱ ᱨᱮᱜᱮ ᱡᱟᱦᱟᱱᱟᱜ ᱡᱤᱱᱤᱥ ᱳᱡᱚᱱ ᱛᱮᱢ ᱦᱟᱛᱟᱣ ᱮᱫᱟ, ᱛᱚ ᱚᱸᱰᱮ ᱦᱚᱸ ᱢᱮᱥᱤᱱ ᱥᱤᱥᱴᱮᱢᱮ ᱳᱡᱚᱱ ᱟᱢᱟ᱾ ᱚᱱᱟ ᱢᱮᱥᱤᱱ ᱨᱮ ᱪᱟᱴᱠᱮ ᱪᱮᱫ ᱠᱚ ᱱᱚᱢᱵᱚᱨ ᱪᱚ ᱨᱟᱠᱟᱵ ᱵᱟᱲᱟ ᱜᱚᱫᱚᱜᱼᱟ, ᱚᱱᱟ ᱦᱚᱸ ᱵᱟᱢ ᱵᱩᱡᱽ ᱫᱟᱲᱮᱭᱟᱜᱼᱟ᱾ ᱚᱱᱟᱛᱮ ᱱᱤᱛ ᱠᱟᱛᱮ ᱫᱚ ᱚᱞᱚᱜ ᱯᱟᱲᱦᱟᱜ ᱫᱚ ᱱᱤᱦᱟᱹᱛ ᱫᱚᱨᱠᱟᱨ ᱜᱮᱭᱟ᱾ ᱴᱷᱤᱠ ᱜᱮ ᱢᱟᱨᱥᱟᱞ ᱫᱟᱢ ᱢᱮᱱ᱾ ᱡᱚᱛᱚ ᱜᱮ ᱡᱚᱦᱟᱨ ᱜᱮ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱟᱥᱚᱜ ᱠᱟᱹᱱᱟᱹᱧ ᱡᱮ ᱱᱚᱣᱟ ᱵᱷᱤᱰᱤᱭᱳ ᱯᱮ ᱠᱩᱥᱤᱭᱟᱜᱼᱟ᱾ ᱠᱩᱥᱤᱭᱟᱜ ᱠᱟᱱ ᱠᱷᱟᱡ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱛᱚ ᱠᱚ ᱡᱚᱦᱟᱨ᱾